ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲ ᱮᱢ ᱟᱫ ᱞᱮᱨᱮ, ᱟᱢ ᱦᱚᱸᱢ ᱟᱫᱚᱜ᱾ ᱥᱟᱱᱟᱢ ᱠᱚ ᱡᱚᱦᱟᱨ᱾ ᱤᱧ ᱜᱮ ᱮᱥ ᱠᱮ ᱥᱚᱨᱮᱱ, ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱱᱚᱣᱟ ᱰᱤᱡᱤᱴᱟᱞ ᱜᱟᱞᱚᱪ ᱨᱮ᱾ ᱟᱨ ᱛᱮᱦᱮᱧ ᱫᱚ ᱢᱤᱫᱴᱟᱝ ᱞᱟᱹᱠᱛᱤᱭᱟᱱ ᱵᱟᱲᱟᱭ ᱡᱚᱝ ᱠᱷᱚᱵᱚᱨ ᱟᱹᱜᱩ ᱠᱟᱛᱮ ᱤᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ, ᱱᱚᱰᱮ ᱯᱷᱞᱮᱥᱚᱜ ᱠᱟᱱ ᱡᱟᱦᱟᱸ ᱱᱳᱴᱤᱥ ᱯᱮ ᱧᱮᱞᱮᱜᱼᱟ, ᱡᱟᱦᱟᱸ ᱩᱪᱷᱟᱹᱱ ᱯᱮ ᱧᱮᱞᱮᱜᱼᱟ, ᱚᱱᱟ ᱵᱟᱵᱚᱫ ᱛᱮᱜᱮ᱾ ᱫᱟᱨᱟᱭ ᱠᱟᱱ ᱟᱵᱚ ᱥᱟᱱᱛᱟᱲ ᱥᱟᱶᱛᱟ ᱞᱟᱹᱜᱤᱫ ᱟᱹᱰᱤ ᱦᱚᱠ ᱟᱹᱭᱫᱟᱹᱨᱤ ᱦᱟᱛᱟᱣ ᱞᱟᱹᱜᱤᱫ ᱥᱮ ᱦᱚᱠ ᱟᱹᱭᱫᱟᱹᱨᱤ ᱞᱟᱹᱜᱤᱫ, ᱟᱵᱚᱣᱟᱜ ᱵᱷᱟᱥᱟ ᱞᱟᱹᱜᱤᱫ, ᱟᱵᱚᱣᱟᱜ ᱚᱞᱪᱤᱠᱤ ᱞᱟᱹᱜᱤᱫ ᱢᱤᱫ ᱡᱷᱟᱲᱠᱷᱚᱸᱰ ᱵᱚᱱᱫᱤ ᱨᱮᱭᱟᱜ ᱠᱚ ᱮᱞᱟᱱ ᱟᱠᱟᱫ ᱛᱟᱵᱚᱱᱟ᱾ ᱥᱳ, ᱟᱯᱮ ᱥᱟᱱᱟᱢ ᱠᱚ ᱴᱷᱮᱱ ᱱᱮᱦᱚᱨ ᱛᱟᱦᱮᱱ ᱠᱟᱱᱟ ᱠᱤ ᱟᱯᱮ ᱱᱚᱣᱟ ᱵᱚᱱᱫᱤ ᱨᱮ ᱫᱚᱢᱮᱞ ᱫᱚᱢᱮᱞ ᱩᱰᱩᱠ ᱠᱟᱛᱮᱫ ᱱᱚᱣᱟ ᱵᱚᱱᱫᱤ ᱵᱚᱱ ᱥᱟᱹᱠᱷᱤ ᱥᱚᱵᱷᱟᱭ ᱢᱟ᱾ ᱱᱚᱣᱟ ᱫᱚ ᱟᱵᱚᱣᱟᱜ ᱠᱟᱱ ᱜᱮᱭᱟ᱾ ᱟᱵᱚᱣᱟᱜ ᱞᱟᱹᱜᱤᱫ ᱟᱵᱚ ᱜᱮ ᱡᱩᱫᱤ ᱵᱟᱵᱚ ᱩᱰᱩᱠᱚᱜᱼᱟ, ᱛᱟᱦᱚᱞᱮ ᱚᱠᱚᱭ ᱩᱰᱩᱠᱚᱜᱼᱟᱭ? ᱥᱟᱶᱛᱮ ᱟᱯᱮ ᱠᱤᱪᱷᱩ ᱫᱤᱱ ᱞᱟᱦᱟ ᱡᱟᱦᱟᱸ ᱞᱮᱠᱟ ᱯᱮ ᱧᱮᱞ ᱟᱠᱟᱫᱼᱟ ᱠᱤ ᱢᱟᱦᱛᱚ ᱠᱚ ᱟᱠᱚᱣᱟᱜ ᱦᱚᱠ ᱟᱹᱭᱫᱟᱹᱨᱤ ᱢᱟ ᱵᱟᱝᱜᱮ ᱞᱟᱹᱭᱚᱜᱚᱜᱼᱟ, ᱢᱮᱱᱠᱷᱟᱱ ᱟᱠᱚᱣᱟᱜ ᱦᱚᱠ ᱟᱹᱭᱫᱟᱹᱨᱤ ᱟᱵᱚ ᱠᱷᱚᱱ ᱨᱟᱪᱟᱜ ᱪᱷᱟᱲᱟᱣ ᱥᱟᱱᱟᱭᱮᱫ ᱠᱚ ᱛᱟᱦᱮᱸᱜᱼᱟ᱾ ᱥᱳ, ᱚᱱᱟ ᱞᱟᱹᱜᱤᱫ ᱛᱮ ᱟᱠᱚ ᱫᱤᱥᱚᱢ ᱫᱤᱥᱚᱢ ᱠᱚ, ᱫᱤᱞᱞᱤ ᱡᱚᱱᱛᱚᱨ ᱢᱚᱱᱛᱚᱨ, ᱫᱤᱞᱞᱤ ᱠᱚᱨᱮ, ᱥᱚᱝᱥᱚᱫ ᱵᱷᱚᱵᱚᱱ ᱠᱚᱨᱮ ᱟᱹᱰᱤᱜᱟᱱ ᱠᱚ ᱟᱱᱫᱳᱞᱚᱱ ᱞᱮᱜᱼᱟ, ᱪᱟᱞᱟᱣ ᱞᱮᱱᱟ ᱠᱚ᱾ ᱥᱟᱶᱛᱮ ᱪᱟᱠᱠᱟ ᱡᱟᱢ, ᱨᱳᱰ ᱡᱟᱢ, ᱨᱮᱞ ᱡᱟᱢ ᱠᱚᱦᱚᱸ ᱟᱹᱰᱤ ᱫᱤᱱ ᱠᱚ ᱠᱚᱨᱟᱣ ᱞᱮᱜᱼᱟ᱾ ᱥᱳ, ᱟᱵᱚ ᱪᱮᱫᱟᱜ ᱚᱱᱠᱟ ᱵᱟᱵᱚ ᱠᱚᱨᱟᱣ ᱫᱟᱲᱮᱭᱟᱜᱼᱟ? ᱡᱟᱦᱟᱸ ᱞᱮᱠᱟ 2004 ᱨᱮ ᱟᱵᱚᱣᱟᱜ ᱚᱞᱪᱤᱠᱤ ᱵᱷᱟᱥᱟ ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤ ᱨᱮ ᱥᱟᱢᱤᱞ ᱟᱠᱟᱱ ᱛᱟᱦᱮᱸᱫ, ᱮᱱᱛᱮ ᱨᱮᱦᱚᱸ ᱥᱟᱢᱤᱞ ᱠᱟᱛᱮ ᱨᱮᱦᱚᱸ ᱱᱚᱜᱼᱚᱭ ᱛᱮᱦᱮᱧ ᱫᱚ 20 ᱵᱚᱪᱷᱚᱨ ᱦᱩᱭᱩᱜᱚᱜ ᱞᱟᱹᱜᱤᱫᱼᱟ᱾ ᱟᱨ 2025 ᱨᱮ ᱟᱵᱚᱣᱟᱜ ᱡᱟᱦᱟᱸ ᱚᱞᱪᱤᱠᱤ, ᱚᱱᱟ ᱫᱚ 100 ᱥᱮᱨᱢᱟ, ᱢᱮᱱᱫᱚ 100 ᱵᱚᱪᱷᱚᱨ ᱦᱩᱭᱩᱜ ᱞᱟᱹᱜᱤᱫᱼᱟ᱾ ᱚᱱᱟ ᱠᱷᱟᱹᱛᱤᱨ 100 ᱵᱚᱪᱷᱚᱨ ᱦᱩᱭᱮᱱ ᱨᱮᱦᱚᱸ ᱟᱵᱚᱣᱟᱜ ᱚᱞᱪᱤᱠᱤ ᱵᱷᱟᱥᱟ ᱪᱮᱫ ᱦᱚᱸ ᱞᱟᱦᱟᱱᱛᱤ ᱥᱮᱫ ᱜᱮ ᱵᱟᱭ ᱪᱟᱞᱟᱣ ᱟᱠᱟᱱᱟ᱾ ᱥᱳ, ᱟᱵᱚ ᱡᱩᱫᱤ ᱦᱚᱠ ᱟᱹᱭᱫᱟᱹᱨᱤ ᱟᱵᱚᱣᱟᱜ ᱛᱮ ᱵᱟᱵᱚ ᱠᱚᱠᱚᱭᱟ, ᱛᱟᱦᱚᱞᱮ ᱚᱠᱚᱭ ᱦᱤᱡᱩᱜᱼᱟᱭ? ᱟᱵᱚ ᱢᱟ ᱫᱤᱠᱩᱣᱟᱜ ᱛᱮᱵᱚ ᱯᱟᱲᱦᱟᱜ ᱠᱟᱱᱟ, ᱫᱤᱠᱩᱣᱟᱜ ᱛᱮ ᱤᱝᱞᱤᱥ ᱵᱚ ᱯᱟᱲᱦᱟᱜ, ᱤᱝᱞᱤᱥ ᱛᱮᱵᱚ ᱪᱮᱫᱚᱜ ᱠᱟᱱᱟ, ᱦᱤᱱᱫᱤ ᱛᱮᱵᱚ ᱯᱟᱲᱦᱟᱜ ᱠᱟᱱᱟ, ᱟᱨ ᱚᱱᱟ ᱛᱮᱜᱮ ᱦᱩᱭ ᱫᱟᱲᱮᱭᱟᱜᱼᱟ ᱟᱵᱚᱣᱟᱜ ᱚᱞᱪᱤᱠᱤ ᱯᱟᱲᱦᱟᱣ ᱠᱟᱛᱮ ᱪᱟᱹᱠᱨᱤ ᱵᱟᱵᱚ ᱧᱟᱢᱮᱜᱼᱟ ᱱᱤᱛᱚᱜ ᱠᱟᱨ ᱫᱤᱱ ᱨᱮ, ᱛᱚ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮᱦᱚᱸ ᱪᱟᱹᱠᱨᱤ ᱵᱚᱱ ᱧᱟᱢ ᱫᱟᱲᱮᱭᱟᱜᱼᱟ᱾ ᱟᱵᱚᱨᱮᱱ ᱜᱤᱫᱽᱨᱟᱹ ᱯᱤᱫᱽᱨᱟᱹ ᱠᱚ ᱥᱮ ᱟᱜᱟᱢ ᱫᱟᱨᱟᱢ ᱨᱮᱱ ᱡᱟᱦᱟᱸ ᱛᱤᱱᱟᱹᱜ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚ ᱛᱟᱵᱚᱱᱟ, ᱩᱱᱠᱩ ᱦᱩᱭ ᱫᱟᱲᱮᱭᱟᱜᱼᱟ ᱱᱚᱣᱟ ᱚᱞᱪᱤᱠᱤ ᱯᱟᱲᱦᱟᱣ ᱠᱟᱛᱮ ᱥᱮ ᱪᱟᱹᱠᱨᱤ ᱠᱚᱠᱚ ᱧᱟᱢᱟ᱾ ᱚᱱᱟᱛᱮ ᱱᱚᱣᱟ ᱚᱞᱪᱤᱠᱤ ᱛᱮ ᱚᱞᱚᱜ ᱯᱟᱲᱦᱟᱣ ᱦᱩᱭᱩᱜ ᱢᱟ, ᱚᱱᱟ ᱞᱟᱹᱜᱤᱫ ᱛᱮ ᱜᱟᱯᱟ ᱟᱠᱟᱱ ᱫᱤᱱ ᱨᱮ ᱟᱵᱚ ᱥᱟᱱᱛᱟᱲ ᱥᱟᱶᱛᱟ ᱨᱮ ᱡᱟᱦᱟᱸ ᱛᱤᱱᱟᱹᱜ ᱜᱮ ᱜᱟᱫᱮᱞ ᱜᱟᱫᱮᱞ ᱦᱚᱲ ᱩᱰᱩᱠ ᱠᱟᱛᱮᱫ ᱱᱚᱣᱟ ᱵᱟᱱᱫᱤ ᱵᱚᱱ ᱥᱟᱹᱠᱷᱤ ᱥᱚᱵᱷᱟᱭ ᱢᱟ᱾ ᱟᱨ ᱱᱚᱣᱟ ᱵᱷᱤᱰᱤᱭᱳ ᱡᱚᱛᱚ ᱠᱷᱚᱱ ᱢᱟᱱᱮ ᱫᱚᱢᱮ ᱥᱮᱭᱟᱨ ᱯᱮ᱾ ᱤᱧ ᱦᱚᱸ ᱱᱚᱣᱟ ᱵᱷᱤᱰᱤᱭᱳ ᱛᱤᱥ ᱦᱚᱸ ᱵᱟᱹᱧ ᱞᱟᱹᱭ ᱵᱟᱲᱟ ᱟᱠᱟᱫᱼᱟ ᱱᱚᱣᱟ ᱵᱷᱤᱰᱤᱭᱳ ᱠᱚᱨᱮ ᱢᱟ᱾ ᱦᱩᱭ ᱫᱟᱲᱮᱭᱟᱜᱼᱟ ᱢᱤᱫ ᱵᱟᱨ ᱵᱷᱤᱰᱤᱭᱳ ᱨᱤᱧ ᱞᱟᱹᱭ ᱟᱠᱟᱫ ᱨᱮᱦᱚᱸ, ᱢᱮᱱᱠᱷᱟᱱ ᱚᱱᱠᱟ ᱢᱟ ᱵᱟᱹᱧ ᱞᱟᱹᱭ ᱵᱟᱲᱟᱭᱟ ᱠᱤ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱥᱮ ᱥᱟᱵᱥᱠᱨᱟᱭᱤᱵ ᱯᱮ ᱪᱮᱱᱮᱞ᱾ ᱛᱚ ᱟᱯᱮᱭᱟᱜ ᱠᱩᱥᱤ ᱛᱮ ᱡᱩᱫᱤ ᱯᱮ ᱥᱟᱵᱥᱠᱨᱟᱭᱤᱵ ᱠᱷᱟᱱ ᱥᱟᱵᱥᱠᱨᱟᱭᱤᱵ ᱯᱮ, ᱟᱨ ᱵᱟᱠᱷᱟᱱ ᱱᱚᱣᱟ ᱵᱷᱤᱰᱤᱭᱳ ᱫᱚ ᱱᱚᱝᱠᱟ ᱥᱮᱭᱟᱨ ᱯᱮ, ᱱᱚᱝᱠᱟ ᱥᱮᱭᱟᱨ ᱯᱮ, ᱡᱮᱢᱚᱱ ᱦᱚᱲ ᱴᱷᱮᱱ ᱯᱟᱥᱱᱟᱣ ᱩᱛᱟᱹᱨᱚᱜ ᱢᱟ ᱱᱚᱣᱟ ᱠᱷᱚᱵᱚᱨ᱾ ᱢᱟ ᱮᱱᱠᱷᱟᱱ ᱟᱨ ᱢᱤᱫᱴᱟᱝ ᱩᱪᱷᱟᱹᱱ, ᱡᱮ ᱡᱟᱦᱟᱸ ᱞᱮᱠᱟ 30 ᱡᱩᱱ ᱦᱩᱞ ᱢᱟᱦᱟ ᱦᱩᱭᱱᱟ, ᱦᱩᱞ ᱢᱟᱦᱟ ᱵᱚ ᱢᱟᱱᱟᱣ ᱠᱮᱜᱼᱟ ᱟᱵᱚ ᱯᱩᱨᱟᱹ ᱵᱷᱟᱨᱚᱛ ᱡᱟᱠᱟᱛ ᱥᱮ ᱫᱩᱱᱤᱭᱟᱹ ᱡᱟᱠᱟᱛ ᱨᱤᱱ ᱦᱚᱲ, ᱥᱟᱱᱛᱟᱲ ᱥᱟᱶᱛᱟ ᱨᱤᱱ ᱦᱚᱲ, ᱥᱟᱶᱛᱮ ᱟᱵᱚ ᱚᱞᱪᱤᱠᱤ ᱥᱟᱯᱳᱨᱴ ᱞᱟᱹᱜᱤᱫ ᱟᱵᱚ ᱡᱷᱟᱲᱠᱷᱚᱸᱰ ᱫᱤᱥᱚᱢ ᱨᱤᱱᱤᱡ ᱡᱟᱦᱟᱸ ᱥᱮ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱡᱟᱦᱟᱸᱭ ᱦᱮᱢᱚᱱᱛ ᱥᱚᱨᱮᱱ, ᱩᱱᱤ ᱴᱩᱭᱴᱟᱨ ᱨᱮ ᱟᱡᱟᱜ ᱚᱞᱪᱤᱠᱤ ᱛᱮ ᱴᱩᱭᱤᱴ ᱞᱮᱫ ᱛᱟᱦᱮᱸᱜ ᱮ, ᱫᱤᱥᱚᱢ ᱦᱚᱲᱮ ᱵᱟᱲᱟᱭ ᱦᱚᱪᱚ ᱠᱮᱫ ᱠᱚᱣᱟ ᱠᱤ ᱵᱟᱝᱟ ᱟᱞᱮᱭᱟᱜ ᱦᱚᱸ ᱢᱤᱫᱴᱤᱝ ᱪᱤᱠᱤ ᱢᱮᱱᱟᱜᱼᱟ, ᱵᱷᱟᱥᱟ ᱢᱮᱱᱟᱜᱼᱟ, ᱚᱱᱟᱛᱮ ᱴᱩᱭᱤᱴ ᱠᱮᱜᱼᱟᱭ᱾ ᱥᱟᱶᱛᱮ ᱟᱵᱚ ᱵᱷᱟᱨᱚᱛ ᱨᱤᱱᱤᱡ ᱡᱟᱦᱟᱸᱭ ᱥᱚᱝᱵᱤᱫᱷᱟᱱ ᱦᱤᱥᱟᱹᱵ ᱛᱮᱫᱚ ᱡᱟᱦᱟᱸᱭ ᱯᱨᱚᱛᱷᱚᱢ ᱱᱟᱜᱚᱨᱤᱠ ᱠᱚ ᱢᱮᱛᱟᱭᱟ, ᱢᱟᱹᱱᱤᱡ ᱫᱨᱚᱯᱚᱫᱤ ᱢᱩᱨᱢᱩ, ᱡᱟᱦᱟᱸᱭ ᱨᱟᱥᱴᱨᱚᱯᱚᱛᱤ ᱛᱟᱵᱚᱱ ᱦᱟᱸᱜ, ᱩᱱᱤ ᱦᱚᱸ ᱟᱡᱟᱜ ᱚᱞᱪᱤᱠᱤ ᱛᱮ ᱴᱩᱭᱤᱴ ᱞᱮᱫ ᱛᱟᱦᱮᱸᱜᱼᱟ, ᱡᱟᱦᱟᱸ ᱠᱤ ᱯᱩᱨᱟᱹ ᱫᱩᱱᱤᱭᱟᱹ ᱨᱮᱱ ᱦᱚᱲ ᱟᱠᱚ ᱚᱱᱟ ᱥᱟᱸᱫᱮᱥ ᱮᱢᱟᱜ ᱠᱚᱣᱟ ᱠᱤ ᱟᱞᱮᱭᱟᱜ ᱦᱚᱸ ᱢᱤᱫᱴᱟᱝ ᱪᱤᱠᱤ ᱢᱮᱱᱟᱜᱼᱟ᱾ ᱛᱚ ᱪᱮᱫᱟᱜ ᱟᱹᱠᱤᱱᱟᱜ ᱥᱟᱯᱳᱨᱴ ᱡᱩᱫᱤ ᱢᱮᱱᱟᱜᱼᱟ, ᱛᱟᱦᱚᱞᱮ ᱟᱵᱚ ᱪᱮᱫᱟᱜ ᱚᱱᱟ ᱵᱟᱵᱚ ᱥᱟᱯᱳᱨᱴ ᱫᱟᱲᱮᱭᱟᱜᱼᱟ? ᱥᱳ ᱪᱚᱞᱚ, ᱟᱹᱰᱤ ᱜᱚᱨᱚᱵᱽ ᱨᱮᱭᱟᱜ ᱠᱟᱛᱷᱟ᱾ ᱚᱱᱟᱛᱮ ᱟᱯᱮ ᱴᱷᱮᱱ ᱟᱨ ᱢᱤᱫ ᱫᱷᱟᱣ ᱢᱟ ᱱᱮᱦᱚᱨ ᱛᱟᱦᱮᱱᱟ, ᱱᱚᱣᱟ ᱵᱷᱤᱰᱤᱭᱳ ᱥᱮᱭᱟᱨ ᱯᱮ, ᱫᱚᱢᱮ ᱥᱮᱭᱟᱨ ᱯᱮ, ᱟᱨ ᱜᱟᱯᱟ ᱠᱟᱱ ᱫᱤᱱ ᱨᱮᱫᱚ ᱜᱟᱫᱮᱞ ᱜᱟᱫᱮᱞ ᱩᱰᱩᱠ ᱠᱟᱛᱮ ᱱᱚᱣᱟ ᱵᱟᱱᱫᱤ ᱵᱚᱱ ᱥᱟᱹᱠᱷᱤ ᱥᱚᱵᱷᱟᱭ ᱢᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲ ᱮᱢ ᱟᱫ ᱞᱮᱨᱮ, ᱟᱢ ᱦᱚᱸᱢ ᱟᱫᱚᱜ᱾ ᱡᱚᱦᱟᱨ᱾